ᱛᱚ ᱟᱹᱰᱤ ᱫᱤᱱ ᱯᱚᱨᱮ ᱛᱮᱦᱮᱧ ᱫᱚ ᱱᱟᱦᱟᱜ ᱟᱨ ᱢᱤᱫᱴᱤᱡ ᱥᱟᱶᱛᱟ ᱨᱮᱱᱟᱜ ᱠᱟᱹᱢᱤ ᱞᱮᱠᱟᱛᱮ ᱱᱟᱦᱟᱜ ᱮᱨᱮ ᱵᱚᱸᱜᱟ ᱵᱚ ᱥᱮᱱᱚᱜ ᱠᱟᱱᱟ᱾ ᱟᱨ ᱡᱚᱛᱚ ᱦᱚᱲ ᱱᱟᱦᱟᱜ ᱠᱚ ᱥᱮᱱ ᱪᱟᱵᱟ ᱟᱠᱟᱱᱟ, ᱟᱵᱚ ᱜᱮ ᱱᱟᱦᱟᱜ ᱵᱚ ᱛᱟᱭᱚᱢ ᱟᱠᱟᱱᱟ᱾ ᱛᱚ ᱠᱚᱲᱟ ᱯᱟᱥᱴᱟ ᱨᱮᱱ ᱢᱚᱬᱮ ᱦᱚᱲ ᱟᱨ ᱠᱩᱲᱤ ᱯᱟᱥᱴᱟ ᱨᱮᱱ ᱢᱚᱬᱮ ᱦᱚᱲ ᱠᱚ ᱫᱩᱲᱩᱵ ᱢᱤᱫ ᱠᱟᱛᱮ ᱱᱟᱦᱟᱜ ᱢᱤᱫᱴᱤᱡ ᱡᱟᱭᱜᱟ ᱡᱟᱦᱟᱸ ᱱᱟᱦᱟᱜ ᱠᱚ ᱴᱷᱟᱹᱣᱠᱟᱹ ᱠᱟᱜᱼᱟ, ᱚᱱᱠᱟᱱ ᱡᱟᱭᱜᱟ ᱨᱮ ᱱᱟᱦᱟᱜ ᱮᱨᱮ ᱵᱚᱸᱜᱟ ᱫᱚ ᱦᱩᱭᱩᱜᱼᱟ᱾ ᱛᱚ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱱᱚᱜᱼᱚ ᱱᱚᱰᱮ ᱱᱟᱦᱟᱜ ᱡᱟᱭᱜᱟ ᱫᱚ ᱴᱷᱟᱹᱣᱠᱟᱹ ᱟᱠᱟᱱᱟ, ᱜᱟᱰᱟ ᱟᱲᱮ, ᱚᱱᱟ ᱠᱟᱹᱥᱟᱹᱭ ᱜᱟᱰᱟ ᱨᱮᱞᱣᱮ ᱯᱳᱞ, ᱟᱨ ᱦᱟᱱᱮ ᱱᱟᱦᱟᱜ ᱚᱱᱠᱟᱛᱮ ᱜᱟᱰᱟ ᱢᱮᱱᱟᱜᱼᱟ᱾ ᱟᱨ ᱱᱚᱜᱼᱚ ᱱᱚᱣᱟ ᱫᱚ ᱱᱟᱦᱟᱜ ᱢᱟᱨᱮ ᱨᱟᱥᱛᱟ ᱠᱟᱱᱟ᱾ ᱢᱟᱨᱮ ᱨᱟᱥᱛᱟ ᱥᱩᱨ ᱨᱮᱜᱮ ᱱᱟᱦᱟᱜ ᱦᱟᱱᱟ ᱞᱟᱛᱟᱨ ᱥᱮᱫ ᱨᱮ ᱱᱟᱦᱟᱜ ᱵᱚᱸᱜᱟ ᱵᱩᱨᱩ ᱠᱚᱫᱚ ᱦᱩᱭᱩᱜᱼᱟ᱾ ᱛᱚ ᱚᱱᱛᱮ ᱨᱮᱜᱮ ᱱᱟᱦᱟᱜ ᱠᱚ ᱡᱟᱣᱨᱟ ᱟᱠᱟᱱᱟ ᱠᱚᱲᱟ ᱯᱟᱥᱴᱟ ᱢᱚᱬᱮ ᱦᱚᱲ ᱠᱚ ᱟᱨ ᱠᱚᱲᱟ ᱯᱟᱥᱴᱟ ᱢᱚᱬᱮ ᱦᱚᱲ ᱟᱨ ᱠᱩᱲᱤ ᱯᱟᱥᱴᱟ ᱢᱚᱬᱮ ᱦᱚᱲ ᱱᱟᱦᱟᱜ ᱡᱚᱛᱚ ᱠᱚ ᱥᱮᱱ ᱟᱠᱟᱱᱟ᱾ ᱛᱚ ᱫᱮᱞᱟ ᱵᱚ ᱥᱮᱱ ᱞᱮᱱ ᱜᱮ ᱟᱨ ᱜᱮ᱾ ᱛᱚ ᱱᱚᱜᱼᱚᱭ ᱱᱟᱦᱟᱜ ᱮᱨᱮ ᱵᱚᱸᱜᱟ ᱪᱟᱹᱞᱩ ᱟᱠᱟᱱᱟ᱾ ᱚᱡᱷᱟ ᱞᱮᱠᱟᱛᱮ ᱱᱟᱦᱟᱜ ᱡᱟᱦᱟᱸ ᱞᱮᱠᱟ ᱜᱮ ᱫᱟᱲᱮ ᱠᱚ ᱛᱟᱵᱚᱱ ᱢᱮᱱᱟᱜ ᱠᱚᱣᱟ, ᱚᱱᱟ ᱫᱟᱲᱮ ᱠᱷᱚᱱ ᱫᱚ ᱱᱟᱦᱟᱜ ᱵᱟᱨ ᱵᱷᱟᱜᱚᱜᱼᱟ᱾ ᱠᱩᱲᱤ ᱯᱟᱥᱴᱟ ᱫᱚ ᱠᱚᱢ ᱫᱷᱟᱨᱟ ᱟᱨ ᱠᱚᱲᱟ ᱯᱟᱥᱴᱟ ᱫᱚ ᱱᱟᱦᱟᱜ ᱰᱷᱮᱨ ᱫᱷᱟᱨᱟ᱾ ᱛᱚ ᱱᱚᱜᱼᱚᱭ ᱱᱟᱦᱟᱜ ᱱᱤᱛᱚᱝ ᱫᱚ ᱵᱚᱸᱜᱟ ᱵᱩᱨᱩ ᱠᱚᱫᱚ ᱥᱟᱹᱛ ᱟᱠᱟᱱᱟ ᱟᱨ ᱪᱚᱸᱫᱟ ᱵᱟᱥᱟᱝ ᱨᱮ ᱠᱚᱲᱟ ᱠᱚ ᱢᱮᱱᱟᱜ ᱠᱚᱣᱟ᱾ ᱟᱨ ᱠᱚᱲᱟ ᱯᱟᱥᱴᱟ ᱠᱷᱚᱱ ᱦᱚᱸ ᱦᱟᱺᱰᱤ ᱟᱠᱟᱱᱟ ᱟᱨ ᱠᱩᱲᱤ ᱯᱟᱥᱴᱟ ᱠᱷᱚᱱ ᱦᱚᱸ ᱚᱱᱠᱟ ᱜᱮ ᱱᱟᱦᱟᱜ ᱦᱟᱺᱰᱤ ᱠᱚ, ᱪᱟᱣᱞᱮ ᱠᱚ, ᱟᱨ ᱠᱩᱲᱤ ᱯᱟᱥᱴᱟ ᱨᱮᱱ ᱢᱚᱬᱮ ᱦᱚᱲ ᱟᱨ ᱠᱚᱲᱟ ᱯᱟᱥᱴᱟ ᱨᱮᱱ ᱢᱚᱬᱮ ᱦᱚᱲ ᱱᱚᱰᱮ ᱱᱟᱦᱟᱜ ᱠᱚ ᱦᱮᱡ ᱥᱮᱴᱮᱨ ᱟᱠᱟᱱᱟ᱾ ᱟᱨ ᱮᱨᱮ ᱠᱚ ᱵᱚᱸᱜᱟ ᱵᱟᱲᱟ ᱠᱟᱛᱮ ᱱᱟᱦᱟᱜ ᱱᱤᱛᱚᱝ ᱡᱚᱢ ᱧᱩ ᱨᱮᱱᱟᱜ ᱠᱚ ᱵᱮᱵᱚᱥᱛᱷᱟᱭᱮᱫᱼᱟ, ᱪᱚᱸᱫᱟ ᱵᱟᱥᱟᱝ ᱚᱱᱟ ᱠᱷᱟᱹᱛᱤᱨ ᱪᱟᱹᱞᱩ ᱟᱠᱟᱱᱟ ᱱᱟᱦᱟᱜ᱾ ᱟᱨ ᱱᱚᱜᱼᱚᱭ ᱩᱱᱟᱹᱜ ᱥᱟᱸᱜᱮ ᱦᱚᱲ ᱱᱟᱦᱟᱜ ᱠᱚ ᱡᱟᱣᱨᱟ ᱟᱠᱟᱱᱟ᱾ ᱱᱚᱜᱼᱚᱭ ᱱᱚᱝᱠᱟ ᱱᱤᱛᱚᱝ ᱫᱚ ᱡᱚᱢ ᱧᱩ ᱵᱟᱲᱟ ᱦᱩᱭ ᱠᱟᱛᱮ ᱱᱟᱦᱟᱜ ᱱᱤᱛᱚᱝ ᱫᱚ ᱜᱟᱞᱢᱟᱨᱟᱣ ᱱᱟᱦᱟᱜ ᱪᱟᱹᱞᱩ ᱟᱠᱟᱱᱟ᱾ ᱛᱚ ᱱᱤᱛᱚᱝ ᱫᱚ ᱱᱟᱦᱟᱜ ᱱᱚᱣᱟ ᱜᱟᱞᱢᱟᱨᱟᱣ ᱠᱟᱱᱟ ᱡᱮ ᱱᱤᱛᱚᱝ ᱟᱹᱥᱟᱹᱢᱤ ᱟᱹᱥᱟᱹᱢᱤ ᱦᱚᱸ ᱱᱟᱦᱟᱜ ᱠᱤᱱ ᱵᱟᱞᱟᱭᱮᱱᱟ᱾ ᱚᱱᱟ ᱥᱟᱞᱟᱜ ᱛᱮ ᱱᱟᱦᱟᱜ ᱢᱟᱹᱡᱷᱤ ᱢᱟᱹᱯᱟᱹᱡᱷᱤ ᱦᱚᱸ ᱱᱟᱦᱟᱜ ᱠᱚ ᱵᱟᱞᱟᱭᱮᱱᱟ᱾ ᱟᱨ ᱱᱤᱛᱚᱝ ᱫᱚ ᱱᱟᱦᱟᱜ ᱱᱚᱜᱼᱚᱭ ᱜᱤᱨᱟᱹ ᱜᱟᱱ ᱱᱟᱦᱟᱜ ᱨᱟᱲᱟᱜ ᱠᱟᱱᱟ᱾ ᱚᱱᱟ ᱥᱟᱞᱟᱜ ᱛᱮ ᱪᱟᱞ ᱴᱟᱠᱟ ᱦᱚᱸ ᱱᱟᱦᱟᱜ ᱱᱚᱰᱮ ᱠᱷᱚᱱ ᱜᱮ ᱦᱟᱹᱴᱤᱧᱚᱜᱼᱟ᱾ ᱠᱚᱲᱟ ᱯᱟᱥᱴᱟ ᱢᱟᱹᱡᱷᱤ ᱫᱚ ᱱᱟᱦᱟᱜ ᱰᱷᱮᱨ ᱠᱚ ᱤᱫᱤᱭᱟ ᱟᱨ ᱠᱩᱲᱤ ᱯᱟᱥᱴᱟ ᱢᱟᱹᱡᱷᱤ ᱫᱚ ᱱᱟᱦᱟᱜ ᱢᱤᱫ ᱵᱟᱨ ᱯᱩᱭᱥᱟᱹ ᱠᱚᱢ ᱱᱟᱦᱟᱜ ᱠᱚ ᱤᱫᱤᱭᱟ᱾ ᱛᱚ ᱜᱟᱞᱢᱟᱨᱟᱣ ᱞᱮᱠᱟᱛᱮ ᱱᱤᱛᱚᱝ ᱱᱟᱦᱟᱜ ᱵᱟᱱᱟᱨ ᱢᱟᱹᱡᱷᱤ ᱠᱤᱱ ᱵᱟᱞᱟᱭᱟ ᱟᱠᱟᱱᱟ ᱟᱨ ᱵᱟᱝᱢᱟ ᱠᱤᱱ ᱵᱩᱸᱫᱷᱩ ᱟᱠᱟᱱᱟ᱾ ᱚᱱᱟ ᱨᱮᱱᱟᱜ ᱜᱟᱞᱢᱟᱨᱟᱣ ᱞᱮᱠᱟᱛᱮ ᱱᱟᱦᱟᱜ ᱱᱚᱰᱮ ᱫᱚ ᱱᱚᱝᱠᱟ ᱜᱟᱞᱢᱟᱨᱟᱜᱼᱟ ᱱᱚᱣᱟ ᱴᱷᱟᱶ ᱨᱮᱫᱚ ᱡᱮ ᱢᱟ ᱛᱚᱵᱮ ᱱᱚᱜᱼᱚᱭ ᱯᱷᱟᱞᱱᱟ ᱟᱹᱛᱩ ᱨᱤᱱᱤᱡ ᱢᱟᱹᱡᱷᱤ ᱟᱨ ᱦᱟᱴ ᱠᱚ ᱵᱟᱴ ᱠᱚ ᱱᱚᱜᱼᱚᱭ ᱱᱚᱝᱠᱟᱭ ᱥᱮᱱᱚᱜ ᱠᱷᱟᱱ ᱚᱱᱠᱟᱛᱮ ᱫᱟᱬᱟ ᱟᱬᱜᱚ ᱫᱟᱬᱟ ᱨᱟᱠᱟᱵ ᱠᱷᱟᱱᱮ ᱱᱩᱭ ᱯᱷᱟᱞᱱᱟ ᱟᱹᱛᱩ ᱨᱤᱱᱤᱡ ᱢᱟᱹᱡᱷᱤ ᱫᱚ ᱩᱭᱩᱝ ᱠᱟᱛᱮ ᱪᱩᱸᱰᱩᱜ ᱛᱟᱨᱟ ᱠᱟᱭ ᱢᱟᱭ ᱵᱟᱲᱮ᱾ ᱢᱟᱹᱡᱷᱤ ᱢᱟᱹᱨᱞᱟᱹ ᱪᱮ ᱤᱭᱟᱹ 5 ᱯᱩᱭᱥᱟᱹ ᱫᱚ, ᱱᱚᱣᱟ ᱫᱚ ᱪᱟᱞ ᱴᱟᱠᱟ ᱜᱤᱨᱟᱹ ᱜᱟᱸᱴ ᱱᱟᱦᱟᱜ ᱟᱞᱟᱝ ᱦᱳᱭ, ᱚᱱᱟ ᱫᱚ ᱢᱟᱹᱡᱷᱤ ᱢᱟᱹᱨᱞᱟᱹ ᱠᱟᱱᱟ ᱱᱚᱣᱟ ᱫᱚ᱾ ᱦᱳᱭ᱾ ᱚᱱᱟ ᱚᱱᱠᱟ ᱜᱮ᱾ ᱠᱩᱲᱤ ᱯᱟᱦᱴᱟ ᱫᱚ ᱰᱷᱮᱨᱚᱜᱼᱟ, ᱠᱚᱲᱟ ᱯᱟᱦᱴᱟ ᱫᱚ ᱵᱟᱝ, ᱠᱚᱲᱟ ᱯᱟᱦᱴᱟ ᱰᱷᱮᱨᱚᱜᱼᱟ, ᱠᱩᱲᱤ ᱯᱟᱦᱴᱟ ᱠᱚᱢ᱾ 4 ᱯᱩᱭᱥᱟᱹ, 2 ᱯᱩᱭᱥᱟᱹ ᱦᱩᱭᱩᱜ ᱠᱟᱱᱟ᱾ ᱦᱮᱸ? ᱦᱳᱭ, ᱟᱫᱚ 1 ᱯᱩᱭᱥᱟᱹ, 2 ᱯᱩᱭᱥᱟᱹ ᱱᱟᱦᱟᱜ ᱵᱚ ᱮᱢ ᱞᱮᱫ ᱫᱚ, ᱦᱮᱸ ᱪᱚ? ᱧᱮᱞᱮᱫ ᱛᱟᱵᱚ ᱵᱟᱝ? 6 ᱯᱩᱭᱥᱟᱹ ᱠᱷᱟᱱ ᱫᱚ, 5 ᱯᱩᱭᱥᱟᱹ ᱠᱷᱟᱱ ᱫᱚ ᱦᱩᱱᱟᱹᱝ 3 ᱯᱩᱭᱥᱟᱹ᱾ ᱛᱚ, ᱱᱚᱜᱼᱚᱭ ᱱᱚᱝᱠᱟ ᱮᱨᱮ ᱵᱚᱸᱜᱟ ᱵᱷᱤᱰᱤᱭᱳ ᱵᱚᱱ ᱧᱮᱞ ᱠᱮᱜᱼᱟ᱾ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ, ᱠᱚᱢᱮᱱᱴ ᱠᱟᱛᱮ ᱵᱚ ᱞᱟᱹᱭᱟ᱾ ᱟᱨ ᱵᱷᱤᱰᱤᱭᱳ ᱵᱚ ᱞᱟᱭᱤᱠᱟ, ᱥᱮᱭᱟᱨᱟ᱾ ᱡᱟᱦᱟᱸᱭ ᱜᱮ ᱱᱟᱦᱟᱜ ᱛᱟᱵᱚᱱ ᱱᱤᱛ ᱫᱷᱟᱹᱨᱤᱡ ᱪᱮᱱᱮᱞ ᱵᱟᱵᱚ ᱥᱟᱵᱥᱠᱨᱟᱭᱤᱵ ᱟᱠᱟᱫᱼᱟ, ᱪᱮᱱᱮᱞ ᱵᱚ ᱥᱟᱵᱥᱠᱨᱟᱭᱤᱵᱟ᱾ ᱚᱱᱟ ᱥᱟᱞᱟᱜ ᱛᱮ ᱵᱮᱞ ᱟᱭᱠᱚᱱ ᱦᱚᱸ ᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱛᱟᱵᱚᱱ ᱟᱯᱮ ᱴᱷᱮᱱ ᱥᱮᱴᱮᱨᱚᱜᱼᱟ᱾ ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ᱾ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱛᱟᱠ ᱵᱚᱱ ᱧᱟᱢᱟ᱾ ᱛᱚ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨᱦᱚᱸ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾